मेरे सभी वनवासी भाइयों बहनों को मैं प्रणाम करता हूं, नमस्कार करता हूं। ᱱᱤᱭᱟᱹ ᱯᱮ ᱟᱸᱡᱚᱢ ᱠᱮᱫ ᱜᱮᱭᱟ ᱛᱷᱚᱨ, ᱱᱤᱭᱟᱹ ᱫᱚ ᱚᱢᱤᱛ ᱥᱟᱦ ᱠᱟᱱᱟᱭ᱾ ᱟᱨ ᱱᱤᱭᱟᱹ ᱫᱚ 24 ᱢᱮ 2026 ᱨᱮᱭᱟᱜ ᱠᱟᱱᱟ᱾ ᱠᱷᱟᱹᱞᱤ ᱱᱤᱭᱟᱹ ᱦᱩᱫᱤᱥ ᱠᱟᱜ ᱯᱮ ᱡᱮ ᱱᱚᱣᱟ ᱡᱟᱦᱟᱸᱭ ᱨᱚᱲ ᱟᱠᱟᱫ, ᱱᱤᱭᱟᱹ ᱫᱚ ᱟᱹᱫᱤᱵᱟᱹᱥᱤ ᱠᱚ ᱞᱟᱹᱜᱤᱫ ᱫᱚ ᱵᱟᱝ ᱠᱟᱱᱟ᱾ ᱜᱚᱢᱠᱮ ᱠᱚ, ᱢᱮᱱᱠᱷᱟᱱ ᱱᱩᱠᱩ ᱟᱹᱫᱤᱵᱟᱹᱥᱤ ᱢᱟᱱᱮ ᱵᱤᱨ ᱦᱚᱲ ᱛᱮᱭᱟᱨ ᱠᱚ ᱞᱟᱹᱜᱤᱫ, ᱵᱮᱱᱟᱣ ᱠᱚ ᱞᱟᱹᱜᱤᱫ ᱫᱚ ᱠᱟᱹᱢᱤ ᱨᱮ ᱪᱷᱩᱴᱟᱹᱣ ᱟᱠᱟᱱᱟ᱾ ᱚᱠᱚᱭ? ᱱᱩᱭ ᱵᱚᱱᱚᱵᱟᱥᱤ ᱠᱟᱞᱭᱟᱱ ᱟᱥᱨᱚᱢ ᱧᱩᱛᱩᱢ ᱛᱮ ᱢᱤᱫᱴᱟᱝ ᱥᱚᱝᱥᱛᱷᱟ ᱢᱮᱱᱟᱜᱼᱟ, ᱡᱟᱦᱟᱸ ᱫᱚ RSS ᱟᱜ ᱢᱤᱫᱴᱟᱝ ᱥᱚᱝᱥᱛᱷᱟ ᱠᱟᱱᱟ᱾ ᱪᱮᱫ ᱞᱮᱠᱟ ᱢᱟᱹᱡᱷᱤ ᱢᱚᱦᱚᱞᱟᱜ ᱢᱟᱱᱮ ᱮᱴᱟᱜ ᱮᱴᱟᱜ ᱢᱮᱱᱟᱜᱼᱟ, ᱚᱱᱠᱟᱜᱮ ᱥᱮᱸᱜᱮᱞ ᱚᱵᱷᱤᱡᱟᱱᱟᱜ, ᱢᱟᱹᱡᱷᱤ ᱵᱟᱵᱟ ᱯᱟᱨᱜᱟᱱᱟ, ᱟᱨᱦᱚᱸ ᱮᱴᱟᱜ ᱮᱴᱟᱜ ᱢᱮᱱᱟᱜᱼᱟ, ᱚᱱᱠᱟᱜᱮ RSS ᱟᱜ ᱢᱤᱫᱴᱟᱝ ᱥᱚᱝᱥᱛᱷᱟ ᱠᱟᱱᱟ, ᱡᱟᱦᱟᱸ ᱫᱚ ᱵᱚᱱᱚᱵᱟᱥᱤ ᱠᱟᱞᱭᱟᱱ ᱟᱥᱨᱚᱢ᱾ ᱵᱚᱱᱚᱵᱟᱥᱤ ᱢᱟᱱᱮ ᱵᱤᱨ ᱨᱮ ᱛᱟᱦᱮᱱᱚᱜ ᱦᱚᱲ, ᱡᱟᱦᱟᱸ ᱢᱟᱱᱮ ᱵᱤᱨ ᱨᱮ ᱛᱟᱦᱮᱱᱚᱜ ᱦᱚᱲ ᱢᱟᱱᱮ ᱡᱟᱝᱞᱤ ᱦᱚᱲ, ᱢᱟᱱᱮ ᱡᱟᱝᱞᱤ ᱤᱱᱥᱟᱱ᱾ ᱛᱚ ᱛᱤᱦᱤᱧ ᱱᱚᱜᱼᱚᱭ ᱡᱟᱦᱟᱸ ᱡᱚᱦᱟᱨ ᱡᱚᱦᱟᱨ ᱮ ᱢᱮᱱ ᱠᱮᱫ ᱥᱮ ᱱᱚᱢᱚᱥᱠᱟᱨ ᱮ ᱢᱮᱱ ᱠᱮᱫ ᱵᱚᱱᱚᱵᱟᱥᱤ, ᱛᱚ ᱱᱚᱣᱟ ᱵᱚᱱᱚᱵᱟᱥᱤ ᱢᱮᱱ ᱠᱟᱛᱮ ᱚᱠᱚᱭ ᱠᱚ ᱱᱚᱣᱟ ᱵᱚᱱᱚᱵᱟᱥᱤ ᱨᱮᱠᱚ ᱡᱮᱞᱮᱫ ᱥᱮᱞᱮᱫ ᱢᱮᱱᱟᱜ ᱠᱟᱜ ᱠᱚᱣᱟ, ᱩᱱᱠᱩ ᱫᱚ ᱥᱟᱹᱨᱤᱜᱮ ᱵᱤᱨ ᱤᱱᱥᱟᱱ ᱠᱟᱱᱟ ᱠᱚ, ᱵᱤᱨ ᱦᱚᱲ ᱠᱟᱱᱟ ᱠᱚ᱾ ᱛᱟᱦᱞᱮ ᱵᱚᱱ ᱢᱮᱱᱟ ᱡᱮ ᱟᱹᱫᱤᱵᱟᱹᱥᱤ ᱠᱚ ᱞᱟᱹᱜᱤᱫ ᱵᱟᱝ ᱠᱟᱱ ᱠᱷᱟᱱ ᱟᱵᱚ ᱫᱚ ᱪᱮᱫᱟᱜ ᱵᱟᱝ ᱦᱟᱹᱥᱩᱭᱮᱫ ᱵᱚᱱᱟ? ᱦᱮᱸ ᱜᱚᱢᱠᱮ, ᱦᱟᱹᱥᱩ ᱞᱟᱹᱠᱛᱤ ᱢᱮᱱᱟᱜᱼᱟ, ᱟᱨ ᱵᱟᱝ ᱦᱟᱹᱥᱩ ᱞᱮᱱᱠᱷᱟᱱ ᱟᱢ ᱵᱤᱨ ᱦᱚᱲ ᱵᱮᱱᱟᱜ ᱜᱮ ᱞᱟᱜᱟᱣ ᱟᱢᱟ᱾ ᱪᱤᱠᱟᱛᱮ? ᱛᱤᱦᱤᱧ ᱧᱮᱞ ᱯᱮ ᱡᱮ ᱱᱚᱣᱟ ᱵᱚᱱᱚᱵᱟᱥᱤ ᱠᱟᱞᱭᱟᱱ ᱟᱥᱨᱚᱢ ᱨᱮ ᱡᱟᱦᱟᱸᱭ ᱜᱮ ᱢᱮᱱᱟᱜ ᱠᱚ, ᱱᱚᱣᱟ ᱨᱮᱫᱚ ᱥᱟᱸᱜᱮ ᱟᱹᱫᱤᱵᱟᱹᱥᱤ ᱠᱚᱜᱮ ᱢᱮᱱᱟᱜ ᱠᱟᱜ ᱠᱚᱣᱟ, ᱥᱟᱸᱜᱮ ᱥᱟᱱᱛᱟᱲ ᱜᱮ ᱢᱮᱱᱟᱜ ᱠᱟᱜ ᱠᱚᱣᱟ᱾ ᱱᱚᱣᱟ ᱨᱮᱱ ᱪᱮᱛᱟᱱ ᱠᱷᱚᱱ ᱞᱟᱛᱟᱨ ᱫᱷᱟᱹᱨᱤᱡ ᱥᱤᱥᱴᱮᱢ ᱨᱮ ᱡᱟᱦᱟᱸ ᱢᱮᱱᱟᱜᱼᱟ, ᱱᱚᱣᱟ ᱵᱚᱱᱚᱵᱟᱥᱤ ᱠᱟᱞᱭᱟᱱ ᱟᱥᱨᱚᱢ ᱨᱮ ᱥᱤᱥᱴᱮᱢ ᱨᱮ ᱡᱟᱦᱟᱸ ᱢᱮᱱᱟᱜᱼᱟ, ᱱᱚᱣᱟ ᱥᱤᱥᱴᱮᱢ ᱨᱮᱭᱟᱜ ᱪᱮᱛᱟᱱ ᱠᱷᱚᱱ ᱞᱟᱛᱟᱨ ᱫᱷᱟᱹᱨᱤᱡ ᱟᱹᱫᱤᱵᱟᱹᱥᱤ ᱟᱨ ᱥᱟᱱᱛᱟᱲ ᱜᱮ ᱢᱮᱱᱟᱜ ᱠᱟᱜ ᱠᱚᱣᱟ᱾ ᱟᱨ ᱱᱚᱣᱟ ᱨᱮᱱ ᱦᱮᱰ ᱚᱯᱷ ᱦᱮᱰ ᱫᱚ ᱦᱩᱭᱱᱟ ᱦᱟᱹᱱᱤ ᱚᱢᱤᱛ ᱥᱟᱦᱟ, ᱦᱳᱢ ᱢᱤᱱᱤᱥᱴᱟᱨ᱾ ᱚᱱᱟ ᱛᱮᱜᱮ ᱩᱱᱤ ᱦᱚᱦᱚ ᱞᱮᱫᱟ, ᱩᱱᱤᱭᱟᱜ ᱦᱚᱦᱚ ᱛᱮ ᱦᱩᱭ ᱟᱠᱟᱱᱟ 24 ᱢᱮ 2026᱾ ᱟᱞᱚᱯᱮ ᱦᱩᱫᱤᱥᱟ ᱱᱚᱣᱟ ᱫᱚ ᱟᱯᱮᱭᱟᱜ ᱦᱚᱦᱚ ᱛᱮ ᱦᱩᱭ ᱟᱠᱟᱱᱟ, ᱤᱧᱟᱹᱜ ᱦᱚᱦᱚ ᱛᱮ ᱦᱩᱭ ᱟᱠᱟᱱᱟ, ᱟᱵᱚᱣᱟᱜ ᱦᱚᱦᱚ ᱛᱮ ᱦᱩᱭ ᱟᱠᱟᱱᱟ᱾ ᱵᱟᱝᱜᱮ, ᱩᱱᱤᱭᱟᱜ ᱦᱚᱦᱚ ᱛᱮ ᱦᱩᱭ ᱟᱠᱟᱱᱟ᱾ ᱩᱫᱽᱫᱮᱥᱥᱚ ᱫᱚ ᱱᱚᱣᱟ ᱜᱮ, ᱵᱟᱹᱭ ᱵᱟᱹᱭ ᱛᱮ ᱟᱹᱫᱤᱵᱟᱹᱥᱤ ᱠᱚ ᱪᱟᱵᱟ ᱠᱚ ᱦᱩᱭᱩᱜᱼᱟ, ᱥᱟᱱᱛᱟᱲ ᱪᱟᱵᱟ ᱠᱚ ᱦᱩᱭᱩᱜᱼᱟ᱾ ᱚᱱᱟᱛᱤᱧ ᱢᱮᱛᱟ ᱯᱮ ᱠᱟᱱᱟ ᱥᱟᱱᱛᱟᱲ ᱠᱚ, ᱥᱟᱹᱨᱤ ᱟᱨ ᱥᱟᱨᱱᱟ ᱟᱨ ᱱᱚᱣᱟ ᱞᱟᱹᱲᱦᱟᱹᱭ ᱵᱚᱱᱫᱚᱭ ᱯᱮ᱾ ᱟᱨ ᱦᱩᱫᱤᱥᱚᱜ ᱯᱮ ᱡᱮ ᱥᱟᱱᱛᱟᱲ ᱠᱟᱱᱟᱞᱮ, ᱥᱟᱱᱛᱟᱲ ᱞᱮᱠᱟᱞᱮ ᱡᱩᱢᱤᱫ ᱞᱮᱱ ᱜᱮ ᱢᱟᱲᱟᱝ᱾ ᱟᱨ ᱡᱟᱦᱟᱸᱴᱟᱜ ᱜᱮ ᱟᱞᱮ ᱚᱫᱷᱤᱠᱟᱨ ᱞᱮ ᱧᱟᱢᱟ, ᱚᱱᱟ ᱚᱫᱷᱤᱠᱟᱨ ᱛᱮᱜᱮ ᱞᱮ ᱛᱟᱦᱮᱱᱟ᱾ ᱥᱟᱹᱨᱤ ᱨᱮᱦᱚᱸ ᱪᱮᱫ ᱠᱟᱱᱟ, ᱟᱢ ᱥᱟᱱᱛᱟᱲ ᱜᱮᱢ ᱛᱟᱦᱮᱱᱟ, ᱥᱟᱨᱱᱟ ᱨᱮᱦᱚᱸ ᱪᱮᱫ ᱠᱟᱱᱟ, ᱟᱢ ᱥᱟᱱᱛᱟᱲ ᱨᱮᱜᱮᱢ ᱛᱟᱦᱮᱱᱟ᱾ ᱢᱮᱱᱠᱷᱟᱱ ᱟᱢ ᱡᱩᱫᱤ ᱵᱚᱱᱚᱵᱟᱥᱤ ᱠᱟᱞᱭᱟᱱ ᱟᱥᱨᱚᱢ ᱥᱮᱢ ᱪᱟᱞᱟᱣ ᱞᱮᱱᱠᱷᱟᱱ, ᱟᱢ ᱯᱟᱥᱮ ᱱᱚᱛᱮᱢ ᱦᱤᱱᱫᱩ ᱞᱮᱱᱠᱷᱟᱱ, ᱛᱟᱦᱞᱮ ᱟᱢᱟᱜ ᱫᱟᱲᱮ ᱫᱚ ᱪᱟᱵᱟᱜᱼᱟ᱾ ᱪᱮᱫᱟᱜ? ᱟᱹᱫᱤᱵᱟᱹᱥᱤᱭᱟᱜ ᱫᱟᱲᱮ ᱫᱚ ᱟᱹᱫᱤᱵᱟᱹᱥᱤ ᱨᱮᱜᱮ ᱢᱮᱱᱟᱜᱼᱟ᱾ ᱛᱤᱦᱤᱧ ᱥᱚᱝᱵᱤᱫᱷᱟᱱᱮᱢ ᱢᱮᱱ, ᱡᱩᱢᱤ ᱨᱮᱭᱟᱜ ᱫᱟᱲᱮᱢ ᱢᱮᱱ, ᱥᱤᱥᱴᱮᱢ ᱨᱮᱭᱟᱜ ᱫᱟᱲᱮᱢ ᱢᱮᱱ, ᱫᱟᱠᱟ ᱦᱮᱰᱮᱡᱚᱜ ᱠᱟᱱᱟ ᱟᱨᱠᱤ, ᱥᱤᱴᱤ ᱢᱟᱨᱟᱣ ᱫᱟ᱾ ᱟᱞᱚᱯᱮ ᱚᱱᱛᱮ ᱫᱚ ᱟᱞᱚᱯᱮ ᱫᱷᱮᱭᱟᱱᱟ᱾ ᱛᱚ ᱟᱹᱫᱤᱵᱟᱹᱥᱤ ᱢᱟᱱᱮ ᱫᱤᱥᱚᱢ ᱨᱮᱱ ᱢᱟᱹᱞᱤᱠ, ᱵᱤᱨ ᱨᱮᱱ ᱢᱟᱹᱞᱤᱠ, ᱡᱟᱦᱟᱸ ᱫᱟᱨᱮ ᱱᱟᱹᱲᱤ ᱢᱮᱱᱟᱜᱼᱟ, ᱯᱨᱟᱠᱨᱤᱛᱤᱠ ᱨᱮᱱ ᱢᱟᱹᱞᱤᱠ, ᱯᱟᱦᱟᱲ ᱯᱚᱨᱵᱚᱛ ᱨᱮᱱ ᱢᱟᱹᱞᱤᱠ᱾ ᱟᱹᱫᱤᱵᱟᱹᱥᱤ ᱢᱟᱱᱮ ᱫᱚ ᱱᱤᱭᱟᱹ ᱫᱤᱥᱚᱢ ᱨᱮᱱ ᱢᱟᱹᱞᱤᱠ ᱠᱟᱱᱟ ᱠᱚ᱾ ᱟᱨ ᱟᱹᱫᱤᱵᱟᱹᱥᱤ ᱢᱟᱱᱮ ᱜᱮ ᱯᱟᱨᱞᱟᱢᱮᱱᱴ, ᱥᱚᱝᱵᱤᱫᱷᱟᱱ ᱨᱮ ᱩᱱᱠᱩᱣᱟᱜ ᱚᱫᱷᱤᱠᱟᱨ ᱢᱮᱱᱟᱜᱼᱟ᱾ ᱢᱮᱱᱠᱷᱟᱱ ᱵᱚᱱᱚᱵᱟᱥᱤᱢ ᱵᱮᱱᱟᱣ ᱞᱮᱱᱠᱷᱟᱱ, ᱛᱟᱦᱞᱮ ᱠᱷᱟᱱ ᱫᱚ ᱠᱷᱟᱹᱞᱤ ᱵᱤᱨ ᱨᱮ ᱛᱟᱦᱮᱱᱚᱜ ᱜᱮ ᱚᱫᱷᱤᱠᱟᱨ ᱛᱟᱢ᱾ ᱢᱟᱱᱮ ᱠᱩᱞᱟᱹᱭ ᱛᱟᱹᱨᱩᱵ ᱞᱮᱠᱟ ᱪᱮᱫ ᱞᱮᱠᱟ ᱵᱚᱱ ᱞᱟᱜᱟᱭᱮᱫ ᱠᱚᱣᱟ, ᱚᱱᱮ ᱚᱱᱠᱟ ᱜᱮ ᱵᱤᱨ ᱨᱮᱱ ᱡᱟᱱᱣᱟᱨ ᱞᱮᱠᱟ ᱜᱮ ᱟᱢ ᱦᱚᱸᱢ ᱛᱟᱦᱮᱱᱚᱜᱼᱟ᱾ ᱛᱚ ᱚᱱᱟᱛᱤᱧ ᱢᱮᱱᱫᱟ, ᱵᱤᱨ ᱨᱮᱱ ᱡᱟᱱᱣᱟᱨ ᱫᱚ ᱵᱟᱝᱜᱮ, ᱟᱹᱫᱤᱵᱟᱹᱥᱤ ᱠᱟᱛᱮ ᱵᱟᱧᱪᱟᱜ ᱛᱟᱦᱮᱱᱚᱜ ᱠᱩᱨᱩᱢᱩᱴᱩᱭᱟᱵᱚᱱ᱾ ᱚᱱᱟ ᱞᱟᱹᱜᱤᱫ ᱡᱩᱢᱤᱫ ᱫᱚ ᱟᱹᱰᱤ ᱞᱟᱹᱠᱛᱤ ᱢᱮᱱᱟᱜᱼᱟ᱾ ᱚᱱᱟ ᱵᱷᱳᱴ ᱫᱟᱲᱮ ᱨᱮᱭᱟᱜ, ᱵᱷᱳᱴ ᱡᱩᱢᱤᱫ ᱨᱮᱭᱟᱜ ᱟᱹᱰᱤ ᱞᱟᱹᱠᱛᱤ ᱢᱮᱱᱟᱜᱼᱟ᱾ ᱟᱨ ᱵᱟᱝᱠᱷᱟᱱ ᱩᱯᱨᱩᱢ ᱟᱢᱟᱜ ᱟᱫᱚᱜᱚᱜᱼᱟ ᱜᱚᱢᱠᱮ᱾ ᱦᱳᱭ, ᱛᱚ ᱟᱹᱰᱤ ᱢᱟᱱᱮ ᱵᱚᱛᱚᱨ ᱡᱟᱭᱜᱟ ᱨᱮ ᱥᱮ ᱱᱤᱛᱚᱜ ᱢᱮᱱ ᱫᱟᱲᱮᱭᱟᱜ ᱟᱢ ᱟᱹᱫᱤᱵᱟᱹᱥᱤ ᱵᱚᱦᱩᱛ ᱠᱷᱟᱛᱟᱨᱱᱟᱠ ᱠᱷᱟᱛᱨᱟ ᱢᱮ ᱦᱮ, ᱱᱚᱣᱟᱢ ᱢᱮᱱ ᱫᱟᱲᱮᱭᱟᱜᱼᱟ᱾ ᱟᱨ ᱟᱹᱫᱤᱵᱟᱹᱥᱤ ᱪᱟᱵᱟ ᱠᱚ ᱨᱮᱭᱟᱜ ᱢᱤᱫᱴᱮᱱ ᱠᱩᱨᱩᱢᱩᱴᱩ ᱠᱟᱱ ᱜᱮᱭᱟ ᱱᱤᱭᱟᱹ, ᱡᱟᱦᱟᱸ ᱫᱚ 24 ᱢᱮ 2026 ᱦᱤᱞᱳᱜ ᱰᱟᱠᱨᱟ ᱦᱩᱭ ᱞᱮᱱᱟ, ᱦᱚᱦᱚ ᱦᱩᱭ ᱞᱮᱱᱟ᱾ ᱮᱱᱠᱷᱟᱱ ᱢᱟ ᱱᱤᱭᱟᱹ ᱵᱷᱤᱰᱤᱭᱳ ᱥᱮᱭᱟᱨ ᱛᱟᱵᱚ ᱯᱮ, ᱵᱩᱡᱷᱟᱹᱣ ᱦᱚᱪᱚ ᱠᱚ ᱛᱟᱵᱚ ᱯᱮ ᱡᱮ ᱟᱹᱫᱤᱵᱟᱹᱥᱤ ᱫᱚ ᱟᱹᱫᱤᱵᱟᱹᱥᱤ ᱨᱮᱜᱮ ᱵᱚ ᱛᱟᱦᱮᱱᱚᱜ ᱢᱟ, ᱵᱤᱨ ᱦᱚᱲ ᱟᱞᱚ ᱵᱚ ᱛᱮᱭᱟᱨᱚᱜ ᱢᱟ᱾ ᱡᱚᱦᱟᱨ ᱜᱮ, ᱤᱧ ᱜᱮ ᱵᱷᱤᱢ ᱥᱚᱨᱮᱱ᱾